ᱳᱰᱤᱥᱟ ᱢᱚᱭᱩᱨᱵᱷᱚᱸᱡᱽ ᱵᱟᱨᱤᱯᱟᱫᱟ ᱯᱟᱞᱚᱵᱚᱱᱤ ᱟᱹᱛᱩ ᱠᱚᱲᱤᱠᱟᱯᱩᱨ ᱨᱮ ᱨᱚᱜᱷᱩᱱᱟᱛᱷ ᱢᱩᱨᱢᱩ ᱚᱲᱟᱜ ᱨᱟᱹᱯᱩᱫ᱾ ᱥᱟᱱᱟᱢ ᱦᱚᱲ ᱜᱮᱵᱚᱱ ᱵᱟᱰᱟᱭᱟ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱟᱹᱠᱤᱱᱟᱜ ᱚᱲᱟᱜ ᱫᱚ ᱰᱟᱸᱰᱵᱚᱥ ᱨᱮ᱾ ᱢᱮᱱᱠᱷᱟᱱ ᱵᱟᱨᱤᱯᱟᱫᱟ ᱯᱟᱞᱚᱵᱚᱱᱤ ᱠᱚᱲᱤᱠᱟᱯᱩᱨ ᱨᱮᱦᱚᱸ ᱚᱲᱟᱜ ᱢᱮᱱᱟᱜ ᱛᱟᱹᱠᱤᱱᱟ, ᱡᱟᱦᱟᱸ ᱨᱮ ᱛᱟᱦᱮᱸ ᱠᱟᱛᱮ ᱚᱞᱪᱤᱠᱤ ᱠᱤᱱ ᱪᱟᱨᱦᱟᱣ ᱯᱟᱥᱱᱟᱣᱮᱫ ᱛᱟᱦᱮᱸᱫ᱾ ᱱᱤᱛ ᱦᱚᱸ ᱚᱱᱟ ᱚᱲᱟᱜ ᱢᱮᱱᱟᱜ ᱜᱮᱭᱟ, ᱢᱮᱱᱠᱷᱟᱱ ᱦᱟᱥᱟ ᱚᱲᱟᱜ ᱠᱷᱟᱹᱛᱤᱨ ᱵᱟᱝ ᱡᱚᱜᱟᱣ ᱡᱚᱛᱚᱱ ᱛᱮ ᱚᱱᱟ ᱚᱲᱟᱜ ᱱᱤᱛ ᱨᱟᱹᱯᱩᱫ ᱟᱠᱟᱱᱟ᱾ ᱮᱱᱛᱮ ᱨᱮᱦᱚᱸ ᱥᱚᱨᱠᱟᱨ ᱯᱟᱦᱴᱟ ᱠᱷᱚᱱ ᱪᱮᱫ ᱜᱚᱲᱚ ᱥᱚᱦᱚᱫ ᱵᱟᱠᱚ ᱮᱢᱚᱜ ᱠᱟᱱᱟ᱾ ᱥᱚᱨᱠᱟᱨ ᱪᱮᱫ ᱦᱚᱸ ᱵᱟᱝ ᱮ ᱵᱩᱡᱷᱟᱹᱣᱮᱫᱼᱟ᱾ ᱟᱹᱛᱩ ᱦᱚᱲ ᱠᱚ ᱢᱮᱱᱮᱫᱼᱟ ᱡᱮ ᱥᱚᱨᱠᱟᱨ ᱯᱟᱦᱴᱟ ᱠᱷᱚᱱ ᱜᱚᱲᱚ ᱥᱚᱦᱚᱫ ᱧᱟᱢ ᱞᱮᱱᱠᱷᱟᱱ ᱴᱩᱨᱤᱡᱤᱢ ᱯᱞᱮᱥ ᱦᱩᱭ ᱫᱟᱲᱮᱭᱟᱜᱼᱟ᱾ ᱯᱩᱭᱞᱩ ᱟᱹᱫᱤᱢ ᱱᱤᱭᱩᱡᱽ ᱴᱤᱢ ᱥᱮᱴᱮᱨ ᱠᱟᱛᱮ ᱱᱚᱣᱟ ᱠᱚ ᱠᱷᱚᱡᱽ ᱛᱚᱞᱟᱥ ᱞᱮᱫᱼᱟᱭ᱾ ᱵᱟᱨᱤᱯᱟᱫᱟ ᱠᱷᱚᱱ ᱡᱚᱜᱽᱫᱤᱥ ᱢᱩᱨᱢᱩ ᱛᱟᱹᱠᱤᱱᱟᱜ ᱨᱤᱯᱳᱨᱴ, ᱟᱹᱫᱤᱢ ᱱᱤᱭᱩᱡᱽ᱾ ᱫᱤᱥᱚᱢ ᱯᱮᱲᱟ ᱥᱟᱱᱟᱢ ᱠᱚ ᱡᱚᱦᱟᱨ᱾ ᱟᱹᱞᱤᱧ ᱛᱮᱦᱮᱧ ᱞᱤᱧ ᱥᱮᱴᱮᱨ ᱟᱠᱟᱱᱟ, ᱱᱚᱣᱟ ᱦᱩᱭᱩᱜ ᱠᱟᱱᱟ ᱳᱰᱤᱥᱟ ᱢᱚᱭᱩᱨᱵᱷᱚᱸᱡᱽ ᱰᱤᱥᱴᱨᱤᱠᱴ ᱨᱮᱭᱟᱜ ᱵᱟᱹᱨᱯᱟᱫᱟ ᱠᱚᱲᱤᱠᱟᱯᱩᱨ ᱟᱹᱛᱩ᱾ ᱱᱚᱣᱟ ᱠᱚᱲᱤᱠᱟᱯᱩᱨ ᱨᱮ ᱟᱹᱞᱤᱧ ᱠᱷᱚᱱ ᱯᱟᱹᱪᱷᱞᱟᱹ ᱨᱮ ᱡᱟᱦᱟᱸ ᱯᱮ ᱧᱮᱞᱮᱜᱼᱟ, ᱱᱚᱣᱟ ᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱ ᱠᱤᱱ ᱵᱮᱱᱟᱣ ᱞᱟᱜᱼᱟ᱾ ᱛᱮᱦᱮᱧ ᱠᱷᱚᱱ ᱞᱮᱜᱽᱵᱷᱟᱜᱽ ᱦᱤᱥᱟᱹᱵ ᱞᱮᱠᱷᱟᱱ 50-55 ᱠᱷᱚᱱ ᱟᱨᱦᱚᱸ ᱢᱟᱲᱟᱝ ᱜᱮ ᱯᱟᱞᱮ ᱦᱩᱭ ᱟᱠᱟᱱᱟ ᱱᱚᱣᱟ ᱚᱲᱟᱜ ᱨᱮᱭᱟᱜ ᱟᱭᱥᱚ ᱫᱚ᱾ ᱫᱤᱥᱚᱢ ᱦᱚᱲ ᱠᱚᱣᱟᱜ ᱢᱮᱱ ᱵᱷᱟᱹᱵᱤ, ᱟᱠᱚᱣᱟᱜ ᱩᱭᱦᱟᱹᱨ, ᱱᱚᱰᱮ ᱠᱟᱸᱛ ᱨᱮᱦᱚᱸ ᱜᱩᱨᱩ ᱜᱚᱢᱠᱮ ᱟᱹᱠᱤᱱ ᱱᱤᱡᱮ ᱛᱮᱠᱤᱱ ᱵᱮᱱᱟᱣ ᱟᱠᱟᱫ, ᱴᱟᱹᱭᱤᱞ ᱟᱹᱠᱤᱱ ᱱᱤᱡᱮ ᱛᱮᱠᱤᱱ ᱨᱟᱠᱟᱵ ᱟᱠᱟᱫ, ᱠᱷᱩᱱᱴᱤ ᱟᱹᱠᱤᱱ ᱱᱤᱡᱮ ᱛᱮᱠᱤᱱ ᱵᱤᱫ ᱟᱠᱟᱫᱼᱟ᱾ ᱱᱚᱰᱮ ᱫᱩᱲᱩᱵ ᱠᱟᱛᱮ ᱚᱞᱪᱤᱠᱤ ᱠᱤᱱ ᱪᱷᱟᱨᱟᱣᱮᱫ ᱛᱟᱦᱮᱸᱫ᱾ ᱞᱟᱡᱟᱣ ᱨᱮᱭᱟᱜ ᱠᱟᱛᱷᱟ ᱠᱟᱱᱟ, ᱱᱚᱣᱟ ᱡᱟᱭᱜᱟ ᱠᱷᱚᱱ ᱨᱟᱥᱴᱨᱚᱯᱚᱛᱤ ᱫᱨᱚᱯᱚᱫᱤ ᱢᱩᱨᱢᱩ ᱛᱮᱦᱮᱧ ᱨᱟᱥᱴᱨᱚᱯᱚᱛᱤ ᱟᱠᱟᱱᱟ, ᱟᱹᱰᱤ ᱨᱟᱹᱥᱠᱟᱹ ᱠᱟᱛᱷᱟ᱾ ᱢᱮᱱᱠᱷᱟᱱ ᱡᱚᱛᱚ ᱠᱷᱚᱱ ᱫᱩᱠ ᱠᱟᱛᱷᱟ ᱦᱩᱭᱩᱜ ᱠᱟᱱᱟ, ᱚᱱᱟ ᱨᱟᱥᱴᱨᱚᱯᱚᱛᱤᱭᱟᱜ ᱫᱤᱥᱚᱢ ᱨᱮ ᱛᱮᱦᱮᱧ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱟᱜ ᱡᱟᱦᱟᱸ ᱵᱟᱹᱨᱯᱟᱫᱟ, ᱢᱚᱭᱩᱨᱵᱷᱚᱸᱡᱽ ᱨᱮᱭᱟᱜ ᱵᱟᱹᱨᱯᱟᱫᱟ ᱵᱟᱡᱟᱨ ᱯᱟᱞᱚᱵᱚᱱᱤ ᱥᱩᱨ ᱨᱮ ᱡᱟᱦᱟᱸ ᱚᱲᱟᱜ ᱵᱮᱱᱟᱣ ᱟᱠᱟᱱᱟ, ᱚᱱᱟ ᱫᱚ ᱞᱟᱹᱱᱫᱩᱲᱚᱜ ᱠᱟᱱᱟ᱾ ᱱᱚᱣᱟ ᱠᱷᱚᱱ ᱫᱩᱠ ᱠᱟᱛᱷᱟ ᱵᱚᱭᱦᱟ ᱟᱯᱮ ᱵᱤᱪᱟᱹᱨ ᱯᱮ᱾ ᱟᱹᱞᱤᱧ ᱜᱮ ᱜᱨᱟᱣᱩᱱᱰ ᱡᱤᱨᱳ ᱠᱷᱚᱱ ᱡᱚᱜᱽᱫᱤᱥ ᱢᱩᱨᱢᱩ᱾ ᱟᱹᱞᱤᱧᱟᱜ ᱩᱯᱨᱩᱢ ᱫᱚ ᱥᱤᱛᱟᱱᱟᱛᱷ ᱠᱤᱥᱠᱩ ᱱᱟᱦᱟᱜ, ᱵᱟᱵᱟ ᱛᱤᱧ ᱫᱚ ᱥᱚᱢᱟᱭ ᱠᱤᱥᱠᱩ᱾ ᱟᱨ ᱱᱚᱰᱮ ᱟᱹᱛᱩ ᱫᱚ ᱱᱟᱦᱟᱜ ᱠᱟᱲᱤᱠᱟᱯᱩᱨ, ᱯᱟᱞᱚᱵᱚᱱᱤ ᱠᱚ ᱢᱮᱛᱟᱜ ᱠᱟᱱᱟ, ᱠᱟᱲᱤᱠᱟᱯᱩᱨ ᱨᱮᱵᱷᱤᱱᱤᱭᱩ ᱫᱚ ᱠᱟᱲᱤᱠᱟᱯᱩᱨ᱾ ᱱᱚᱣᱟ ᱫᱚ ᱜᱩᱨᱩ ᱜᱚᱢᱠᱮ ᱛᱤᱠᱤᱱᱟᱜ ᱚᱲᱟᱜ ᱠᱟᱱᱟ? ᱦᱳᱭ, ᱱᱚᱣᱟ ᱫᱚ ᱜᱩᱨᱩ ᱜᱚᱢᱠᱮ ᱛᱤᱠᱤᱱᱟᱜ ᱚᱲᱟᱜ ᱠᱟᱱᱟ᱾ ᱟᱨ ᱱᱚᱣᱟ ᱱᱚᱜᱼᱚᱭ ᱧᱮᱞᱮᱫ ᱜᱮᱭᱟ ᱵᱤᱱ, ᱱᱚᱜᱼᱚᱭ ᱨᱟᱹᱯᱩᱫ ᱤᱫᱤᱜ ᱠᱟᱱᱟ ᱚᱲᱟᱜ᱾ ᱱᱚᱣᱟ ᱫᱚ ᱜᱩᱨᱩ ᱜᱚᱢᱠᱮ ᱛᱤᱠᱤᱱ ᱟᱹᱠᱤᱱᱟᱜ ᱱᱤᱡᱮᱛᱮ ᱛᱮᱭᱟᱨ ᱟᱠᱟᱫ ᱛᱟᱦᱮᱱ ᱠᱤᱱ, ᱵᱟᱵᱟ ᱛᱤᱠᱤᱱ ᱞᱟᱹᱭ ᱛᱟᱦᱮᱱ ᱠᱤᱱ, ᱟᱞᱮ ᱢᱟ ᱧᱮᱞ ᱢᱟ ᱦᱩᱰᱤᱧ ᱜᱮᱞᱮ ᱛᱟᱦᱮᱸ ᱠᱟᱱᱟ ᱚᱱᱟ ᱥᱚᱢᱚᱭ ᱫᱚ, ᱚᱲᱟᱜ ᱫᱚ ᱛᱮᱭᱟᱨ ᱦᱩᱭ ᱟᱠᱟᱱᱟ᱾ ᱱᱚᱣᱟ ᱠᱚᱨᱮᱞᱮ ᱮᱱᱮᱡ ᱵᱟᱲᱟᱭ ᱛᱟᱦᱮᱸ ᱫᱚ᱾ ᱚᱱᱟ ᱥᱚᱢᱚᱭ ᱞᱮ ᱧᱮᱞ ᱟᱠᱟᱫᱮᱭᱟ ᱡᱮ ᱜᱩᱨᱩ ᱵᱟᱵᱟ ᱛᱟᱹᱠᱤᱱ ᱫᱚ ᱱᱚᱰᱮ ᱚᱲᱟᱜ ᱨᱮ ᱥᱟᱢᱱᱟ ᱨᱮᱠᱤᱱ ᱫᱩᱲᱩᱵ ᱠᱚᱜᱼᱟ᱾ ᱜᱩᱨᱩ ᱟᱭᱳ ᱛᱟᱹᱠᱤᱱ ᱦᱚᱸ ᱛᱟᱦᱮᱸ ᱠᱟᱱᱟ ᱠᱤᱱ, ᱜᱩᱨᱩ ᱟᱭᱳ ᱛᱟᱹᱠᱤᱱ ᱦᱚᱸ ᱚᱱᱟ ᱰᱷᱤᱝᱠᱤ, ᱱᱚᱜᱼᱚ ᱱᱟ ᱥᱩᱨ ᱨᱮ ᱢᱮᱱᱟᱜᱼᱟ, ᱰᱷᱤᱝᱠᱤ ᱢᱮᱞᱟ ᱛᱟᱦᱮᱸ ᱠᱟᱱᱟ, ᱱᱚᱰᱮ ᱰᱷᱤᱝᱠᱤ ᱦᱚᱸ ᱛᱟᱦᱮᱸ ᱠᱟᱱᱟ, ᱚᱸᱰᱮ ᱦᱚᱸᱠᱤᱱ ᱦᱩᱲᱩᱝ ᱵᱟᱲᱟᱭ ᱜᱮ ᱛᱟᱦᱮᱸ ᱫᱚ᱾ ᱤᱱᱟᱹ ᱞᱮ ᱧᱮᱞ, ᱠᱟᱹᱴᱤᱡ ᱠᱟᱹᱴᱤᱡ ᱤᱧ ᱩᱭᱦᱟᱹᱨᱮᱫ ᱜᱮᱭᱟ᱾ ᱠᱤᱱᱛᱩ ᱱᱚᱣᱟ ᱡᱮ ᱟᱹᱠᱤᱱ ᱚᱲᱟᱜ ᱠᱤᱱ ᱛᱮᱭᱟᱨ ᱟᱠᱟᱫ, ᱟᱹᱠᱤᱱᱟᱜ ᱠᱟᱸᱛ ᱠᱷᱚᱱ ᱮᱦᱚᱵ ᱠᱟᱛᱮ ᱱᱚᱣᱟ ᱴᱟᱭᱤᱞ ᱠᱚᱠᱤᱱ ᱵᱟᱹᱭᱥᱟᱹᱣ ᱟᱠᱟᱫ ᱱᱤᱡᱮᱛᱮ, ᱩᱱᱠᱩ ᱠᱷᱚᱱ ᱞᱟᱹᱭ ᱟᱠᱚ ᱟᱹᱰᱤ ᱢᱟᱨᱟᱝ ᱢᱤᱥᱛᱨᱤ ᱠᱤᱱ ᱛᱟᱦᱮᱸ ᱠᱟᱱ ᱛᱟᱦᱮᱸ ᱫᱚ᱾ ᱟᱨ ᱱᱤᱡᱮ ᱚᱲᱟᱜ ᱫᱚ ᱱᱤᱡᱮ ᱛᱮᱠᱤᱱ ᱛᱮᱭᱟᱨ ᱛᱟᱦᱮᱸ ᱫᱚ᱾ ᱠᱤᱱᱛᱩ ᱱᱤᱛᱚᱜ ᱟᱵᱚ ᱧᱮᱞ ᱧᱮᱞ ᱛᱮ ᱱᱚᱜᱼᱚᱭ ᱚᱲᱟᱜ ᱞᱟᱹᱸᱫᱩᱲ ᱤᱫᱤᱜ ᱠᱟᱱᱟ᱾ ᱠᱤᱱᱛᱩ ᱟᱹᱞᱤᱧ ᱞᱤᱧ ᱢᱮᱱᱟ ᱱᱤᱱᱟᱹᱜ ᱡᱮ ᱱᱚᱣᱟ ᱫᱚ ᱱᱤᱛᱚᱜ ᱡᱮᱦᱮᱛᱩ ᱜᱩᱨᱩ ᱵᱟᱵᱟᱣᱟᱜ ᱚᱲᱟᱜ ᱠᱟᱱᱟ, ᱱᱚᱣᱟ ᱫᱚ ᱟᱵᱚ ᱫᱚ ᱟᱠᱚ ᱜᱷᱟᱨᱚᱸᱡᱽ ᱨᱤᱱ ᱡᱟᱦᱟᱸ ᱛᱤᱱᱟᱹᱜ ᱢᱮᱱᱟᱜ ᱠᱚᱣᱟ ᱩᱱᱠᱩᱣᱟᱜ ᱫᱚ ᱨᱮᱥᱯᱚᱱᱥᱤᱵᱤᱞᱤᱴᱤ ᱮᱠᱞᱟ ᱫᱚ ᱵᱟᱝ ᱠᱟᱱᱟ᱾ ᱱᱚᱣᱟ ᱫᱚ ᱡᱮᱦᱮᱛᱩ ᱜᱩᱨᱩ ᱵᱟᱵᱟ ᱡᱩᱫᱤ ᱵᱷᱟᱹᱵᱤ ᱠᱟᱱᱟ ᱵᱚ, ᱟᱵᱚ ᱠᱷᱮᱨᱣᱟᱲ ᱨᱤᱱᱤᱡ ᱢᱤᱫᱴᱟᱝ ᱵᱟᱵᱟ ᱠᱟᱱᱟ, ᱟᱹᱰᱤ ᱫᱤᱥᱚᱢ ᱨᱤᱱᱤᱡ ᱟᱵᱚ ᱢᱤᱫᱴᱟᱝ ᱵᱟᱵᱟ ᱦᱤᱥᱟᱹᱵ ᱛᱮ, ᱜᱩᱨᱩ ᱵᱟᱵᱟ ᱦᱤᱥᱟᱹᱵ ᱛᱮ ᱢᱟᱱᱟᱣᱮ ᱠᱟᱱᱟ, ᱜᱩᱨᱩ ᱜᱚᱢᱠᱮ ᱛᱟᱹᱠᱤᱱ ᱦᱤᱥᱟᱹᱵ ᱵᱚᱱ ᱢᱟᱱᱟᱣᱮᱫ ᱠᱤᱱᱟ᱾ ᱮᱱᱠᱷᱟᱱ ᱫᱚ ᱡᱚᱛᱚ ᱦᱚᱲ ᱟᱵᱚ ᱡᱟᱦᱟᱸ ᱛᱤᱱᱟᱹᱜ ᱠᱷᱮᱨᱣᱟᱲ ᱢᱮᱱᱟᱜ ᱠᱚᱣᱟ ᱵᱷᱟᱨᱚᱛ ᱡᱟᱠᱟᱛ ᱨᱮ, ᱡᱚᱛᱚ ᱦᱚᱲᱟᱜ ᱨᱮᱥᱯᱚᱱᱥᱤᱵᱤᱞᱤᱴᱤ ᱪᱮᱫ ᱞᱮᱠᱟᱛᱮ ᱚᱱᱟ ᱵᱚᱱ ᱵᱟᱧᱪᱟᱣ ᱫᱟᱲᱮᱭᱟᱜᱼᱟ᱾ ᱩᱱᱟᱹᱜ ᱫᱩᱠ ᱵᱩᱡᱷᱟᱹᱜ ᱠᱟᱱᱟ᱾ ᱚᱱᱟ ᱠᱷᱟᱹᱛᱤᱨ ᱛᱮ ᱟᱵᱚ ᱜᱚᱴᱟ ᱧᱩᱛᱩᱢ ᱛᱮ ᱮᱠᱫᱚᱢ ᱜᱩᱨᱩ ᱠᱩᱱᱟᱹᱢᱤ, ᱜᱩᱨᱩ ᱢᱟᱹᱦᱤᱛ ᱜᱚᱴᱟ ᱵᱚᱱ ᱢᱟᱱᱟᱣᱮᱫᱼᱟ, ᱠᱤᱱᱛᱩ ᱱᱚᱰᱮ ᱡᱮ ᱟᱹᱠᱤᱱᱟᱜ ᱱᱤᱡᱮ ᱵᱟᱨᱤᱯᱟᱫᱟ ᱨᱮ, ᱱᱚᱣᱟ ᱫᱚ ᱵᱟᱨᱤᱯᱟᱫᱟ ᱡᱟᱭᱜᱟ ᱠᱟᱱᱟ ᱱᱟᱜ, ᱵᱟᱨᱤᱯᱟᱫᱟ ᱨᱮ ᱱᱚᱣᱟ ᱡᱟᱭᱜᱟ ᱨᱮ ᱛᱟᱦᱮᱸ ᱠᱟᱛᱮ ᱟᱹᱠᱤᱱ ᱚᱞᱪᱤᱠᱤ ᱠᱤᱱ ᱪᱷᱟᱨᱟᱣ ᱟᱠᱟᱫ ᱛᱟᱦᱮᱸ ᱫᱚ, ᱜᱚᱴᱟ ᱠᱤᱱ ᱯᱟᱥᱱᱟᱣ ᱟᱠᱟᱫ ᱛᱟᱦᱮᱸ ᱫᱚ, ᱱᱚᱣᱟ ᱡᱟᱭᱜᱟ ᱨᱮ ᱱᱩᱠᱤᱱᱟᱜ 11th ᱟᱣᱟᱨ ᱫᱷᱟᱹᱵᱤᱡ, ᱱᱚᱰᱮ ᱟᱹᱠᱤᱱ ᱪᱟᱞᱟᱜ ᱨᱮᱱᱟᱜ ᱱᱚᱣᱟ 11th ᱟᱣᱟᱨ ᱫᱷᱟᱹᱵᱤᱡ ᱱᱚᱣᱟ ᱵᱟᱡᱟᱨ ᱚᱲᱟᱜ ᱨᱮᱠᱤᱱ ᱛᱟᱦᱮᱸ ᱠᱟᱱ ᱛᱟᱦᱮᱸᱫ᱾ ᱱᱚᱰᱮ ᱠᱷᱚᱱ ᱜᱮ ᱜᱚᱴᱟ ᱠᱤᱱ ᱟᱹᱠᱤᱱ ᱡᱟᱦᱟᱸ ᱛᱤᱱᱟᱹᱜ ᱴᱮᱠᱱᱤᱠᱮᱞ ᱠᱟᱹᱢᱤ ᱠᱤᱱ ᱠᱟᱹᱢᱤ ᱟᱠᱟᱫ ᱛᱟᱦᱮᱸ ᱫᱚ᱾ ᱠᱤᱱᱛᱩ ᱱᱚᱰᱮ ᱡᱮ ᱵᱟᱹᱭ ᱵᱟᱹᱭ ᱛᱮ ᱟᱡᱟᱜ ᱚᱲᱟᱜ ᱞᱟᱹᱸᱫᱩᱲᱚᱜ ᱠᱟᱱᱟ, ᱚᱠᱚᱭ ᱫᱤᱥᱚᱢ ᱦᱚᱲ ᱦᱚᱸ ᱪᱤᱞᱤ ᱦᱚᱸ ᱧᱮᱧᱮᱞ ᱦᱚᱸ ᱵᱟᱠᱚ ᱦᱤᱡᱩᱜ ᱠᱟᱱᱟ᱾ ᱚᱱᱟᱛᱮᱧ ᱢᱮᱱᱟ ᱢᱤᱫ ᱫᱷᱟᱣ ᱫᱤᱥᱚᱢ ᱦᱚᱲ ᱴᱷᱮᱱ ᱤᱧᱟᱹᱜ ᱟᱨᱫᱟᱥ, ᱦᱤᱡᱩᱜ ᱯᱮ ᱫᱮᱞᱟ, ᱪᱮᱫ ᱞᱮᱠᱟ ᱞᱟᱹᱸᱫᱩᱲᱚᱜ ᱠᱟᱱᱟ, ᱞᱟᱹᱸᱫᱩᱲ ᱦᱚᱸ ᱧᱮᱞ ᱯᱮ᱾ ᱟᱯᱮ ᱜᱚᱴᱟ ᱵᱚᱱ ᱢᱟᱱᱟᱣᱮᱜᱼᱟ, ᱞᱟᱠᱷ ᱞᱟᱠᱷ ᱴᱟᱠᱟ ᱠᱷᱚᱨᱪᱚ ᱦᱩᱭᱩᱜᱼᱟ, ᱞᱟᱠᱷ ᱞᱟᱠᱷ ᱡᱚᱛᱚ ᱡᱩᱫᱤ ᱢᱮᱥᱟ 1 ᱠᱳᱴᱤ ᱴᱟᱠᱟ ᱠᱷᱚᱨᱪᱚᱜ ᱠᱟᱱᱟ ᱯᱟᱞᱮᱫ ᱵᱷᱟᱨᱚᱛ ᱡᱟᱠᱟᱛ ᱨᱮ ᱠᱷᱟᱹᱞᱤ ᱱᱚᱣᱟ ᱛᱮᱭᱟᱜ ᱟᱵᱚᱣᱟᱜ ᱜᱩᱨᱩ ᱠᱩᱱᱟᱹᱢᱤ ᱟᱨ ᱜᱩᱨᱩ ᱢᱟᱹᱦᱤᱛ ᱤᱭᱟᱹᱨᱮ ᱥᱮᱞᱤᱵᱨᱮᱥᱚᱱ ᱵᱚᱱ ᱠᱚᱨᱟᱣᱮᱜᱼᱟ᱾ ᱠᱤᱱᱛᱩ ᱚᱸᱰᱮ ᱠᱷᱚᱱ 1 ᱴᱟᱠᱟ ᱦᱚᱸ ᱡᱩᱫᱤ ᱢᱤᱫ ᱥᱮᱨᱢᱟ ᱨᱮ 1 ᱴᱟᱠᱟ ᱡᱩᱫᱤ ᱚᱸᱰᱮ ᱪᱩᱱ ᱟᱹᱜᱩ ᱠᱟᱛᱮ ᱦᱚᱸ ᱡᱩᱫᱤ ᱞᱟᱜᱟᱜᱼᱟ ᱦᱩᱱᱟᱹᱝ, ᱮᱱᱠᱷᱟᱱ ᱤᱧ ᱵᱷᱟᱹᱵᱤ ᱠᱮᱭᱟ ᱵᱟᱝ ᱟᱵᱚ ᱠᱷᱮᱨᱣᱟᱲ ᱟᱹᱰᱤ ᱮᱵᱷᱮᱱ ᱨᱮ ᱢᱮᱱᱟᱜ ᱵᱚᱱᱟ, ᱜᱩᱨᱩ ᱜᱚᱢᱠᱮ ᱛᱤᱠᱤᱱᱟᱜ ᱚᱲᱟᱜ ᱵᱚᱱ ᱟᱹᱰᱤ ᱵᱚᱱ ᱫᱩᱞᱟᱹᱲᱮᱜᱼᱟ ᱥᱮ ᱜᱩᱨᱩ ᱵᱟᱵᱟ ᱛᱤᱠᱤᱱ ᱵᱚᱱ ᱫᱩᱞᱟᱹᱲᱮᱫ ᱠᱤᱱᱟ᱾ ᱟᱨ ᱫᱩᱠ ᱢᱟ ᱵᱩᱡᱷᱟᱹᱜ ᱠᱟᱱᱟ, ᱟᱵᱚ ᱧᱮᱞ ᱡᱚᱝ ᱞᱟᱹᱜᱤᱫ ᱜᱮ ᱠᱷᱟᱹᱞᱤ ᱜᱩᱨᱩ ᱠᱩᱱᱟᱹᱢᱤ ᱵᱚᱱ ᱢᱟᱱᱟᱣᱮᱫᱼᱟ ᱟᱵᱚ᱾ ᱞᱟᱡᱟᱣ ᱢᱟ ᱪᱮᱫ ᱤᱧ ᱢᱮᱱᱟ, ᱟᱵᱚ ᱠᱷᱮᱨᱣᱟᱲ ᱡᱟᱠᱟᱛ ᱞᱟᱡᱟᱣ ᱨᱮᱱᱟᱜ ᱢᱤᱫᱴᱟᱝ ᱫᱤᱱ ᱠᱟᱱᱟ᱾ ᱚᱱᱟ ᱫᱚ ᱞᱟᱡᱟᱣ ᱫᱚ ᱵᱟᱝ ᱫᱚ ᱟᱹᱞᱤᱧ ᱞᱤᱧ ᱞᱟᱡᱟᱜ ᱠᱟᱱᱟ ᱥᱮ ᱟᱨ ᱫᱤᱥᱚᱢ ᱦᱚᱲ ᱠᱚ ᱞᱟᱡᱟᱜ ᱠᱟᱱᱟ, ᱡᱚᱛᱚ ᱠᱷᱮᱨᱣᱟᱲ ᱥᱟᱶᱛᱟ ᱡᱟᱠ ᱞᱟᱡᱟᱜ ᱠᱟᱱᱟ ᱵᱚ᱾ ᱢᱮᱛᱟ ᱵᱚᱱ ᱠᱟᱱᱟ ᱠᱚ ᱡᱮ ᱟᱵᱚ ᱡᱟᱦᱟᱸ ᱞᱮᱠᱟ ᱱᱚᱰᱮ ᱱᱤᱛᱚᱜ ᱟᱵᱚ ᱱᱚᱰᱮ ᱢᱚᱭᱩᱨᱵᱷᱚᱸᱡᱽ ᱠᱷᱚᱱ ᱢᱤᱫᱴᱟᱝ ᱨᱤᱯᱨᱮᱡᱮᱱᱴ ᱠᱮᱜᱼᱟ, ᱟᱵᱚ ᱯᱨᱮᱥᱤᱰᱮᱱᱴ ᱮ ᱨᱤᱯᱨᱮᱡᱮᱱᱴ ᱠᱮᱜᱼᱟ᱾ ᱠᱟᱹᱴᱤᱡ ᱛᱟᱞᱟᱝ ᱞᱤᱧ ᱞᱟᱹᱭᱟ ᱡᱮ ᱡᱟᱦᱟᱸ ᱞᱮᱠᱟ ᱩᱱᱤ ᱛᱮᱦᱮᱧ ᱯᱨᱮᱥᱤᱰᱮᱱᱴ ᱮᱱ ᱠᱷᱟᱹᱛᱤᱨ ᱛᱮ ᱟᱹᱠᱤᱱ ᱟᱹᱣᱨᱤ ᱯᱨᱮᱥᱤᱰᱮᱱᱴᱚᱜ ᱢᱟᱲᱟᱝ ᱨᱮᱜᱮ ᱟᱹᱠᱤᱱᱟᱜ ᱚᱲᱟᱜ ᱠᱚ ᱤᱞᱮᱠᱴᱨᱤᱯᱷᱤᱠᱮᱥᱚᱱ ᱠᱮᱜᱼᱟ᱾ ᱠᱤᱱᱛᱩ ᱚᱠᱚᱭᱟᱜ ᱠᱟᱛᱷᱟ ᱵᱤᱱ? ᱫᱨᱚᱯᱚᱫᱤ ᱢᱩᱨᱢᱩ ᱛᱟᱹᱠᱤᱱᱟᱜ ᱠᱟᱛᱷᱟᱧ ᱞᱟᱹᱭᱮᱜᱼᱟ᱾ ᱦᱮᱸ᱾ ᱠᱤᱱᱛᱩ ᱩᱱᱤ ᱴᱷᱮᱱ ᱦᱚᱸ ᱥᱮᱴᱮᱨᱚᱜ ᱢᱟ, ᱡᱮᱢᱛᱤ ᱟᱹᱠᱤᱱᱟᱜ ᱡᱟᱭᱜᱟ ᱨᱮ, ᱟᱹᱠᱤᱱ ᱚᱱᱟ ᱥᱩᱨ ᱨᱮᱜᱮ ᱟᱹᱠᱤᱱᱟᱜ ᱟᱵᱚ ᱰᱟᱸᱰᱵᱩᱥ ᱰᱟᱦᱟᱨᱰᱤ ᱥᱩᱨ ᱨᱮ ᱟᱹᱠᱤᱱᱟᱜ ᱛᱟᱹᱠᱤᱱ ᱫᱤᱥᱚᱢ ᱢᱮᱱᱟᱜᱼᱟ᱾ ᱢᱚᱭᱩᱨᱵᱷᱚᱸᱡᱽ ᱨᱤᱱᱤᱡ ᱢᱤᱫᱴᱟᱝ ᱟᱹᱰᱤ ᱢᱟᱨᱟᱝ, ᱡᱚᱛᱚ ᱠᱷᱚᱱ ᱢᱤᱫᱴᱟᱝ ᱟᱵᱚ ᱢᱤᱫᱴᱟᱝ ᱱᱚᱢᱵᱚᱨ 1 ᱥᱤᱴᱤᱡᱮᱱ, ᱢᱤᱫᱴᱟᱝ ᱤᱱᱰᱤᱭᱟᱱ ᱱᱚᱢᱵᱚᱨ 1 ᱥᱤᱴᱤᱡᱮᱱ ᱨᱮ ᱱᱤᱛᱚᱜ ᱴᱷᱟᱶ ᱠᱤᱱ ᱧᱟᱢ ᱟᱠᱟᱫᱼᱟ᱾ ᱩᱱᱠᱤᱱ ᱦᱚᱸᱠᱤᱱ ᱴᱷᱤᱠᱟᱹᱭ ᱢᱟ, ᱫᱤᱥᱚᱢ ᱦᱚᱲ ᱦᱚᱸᱵᱚᱱ ᱴᱷᱤᱠᱟᱹᱭ ᱢᱟ ᱡᱮ ᱚᱱᱟ ᱰᱤᱥᱴᱨᱤᱠᱴ ᱨᱮ, ᱚᱱᱟ ᱢᱚᱭᱩᱨᱵᱷᱚᱸᱡᱽ ᱨᱮ ᱱᱤᱛᱚᱜ ᱟᱹᱠᱤᱱ ᱜᱩᱨᱩ ᱜᱚᱢᱠᱮ ᱛᱟᱹᱠᱤᱱᱟᱜ ᱚᱲᱟᱜ ᱞᱟᱹᱸᱫᱩᱲᱚᱜ ᱠᱟᱱᱟ᱾ ᱡᱚᱛᱚ ᱦᱚᱲ ᱵᱚᱱ ᱴᱷᱤᱠᱟᱹᱭ ᱢᱟ, ᱟᱨ ᱡᱩᱫᱤ ᱵᱟᱵᱚᱱ ᱞᱟᱡᱟᱜ ᱠᱟᱱᱟ, ᱞᱟᱡᱟᱣ ᱞᱟᱹᱜᱤᱫ ᱢᱤᱫᱴᱟᱝ ᱢᱟᱱᱮ ᱫᱚᱦᱚᱭ ᱢᱟ ᱡᱮ ᱦᱚᱸ ᱥᱟᱹᱨᱤᱜᱮ ᱞᱟᱡᱟᱣ ᱨᱮᱱᱟᱜ ᱡᱤᱱᱤᱥ ᱠᱟᱱᱟ᱾ ᱵᱟᱵᱚᱱ ᱞᱟᱡᱟᱜ ᱠᱟᱱᱟ, ᱵᱟᱵᱚᱱ ᱞᱟᱡᱟᱜ᱾ ᱚᱠᱟ ᱢᱚᱥᱤᱦᱟ ᱨᱮ ᱵᱮᱱᱟᱣ ᱞᱮᱱᱟ? ᱱᱚᱣᱟ ᱫᱚ ᱵᱟᱝ ᱨᱮᱦᱚᱸ ᱜᱮ 1970 ᱯᱟᱠᱟᱯᱟᱠᱤ ᱨᱮ ᱛᱮᱭᱟᱨ ᱟᱠᱟᱱ ᱛᱟᱦᱮᱸ ᱫᱚ᱾ ᱛᱤᱱᱟᱹᱜ ᱵᱚᱪᱷᱚᱨ ᱦᱩᱭᱮᱱᱟ? ᱚᱱᱟ ᱦᱟᱨᱟᱦᱟᱨᱤ 52 ᱤᱭᱟᱨᱥ ᱜᱟᱱ ᱦᱩᱭᱩᱜ ᱠᱟᱱᱟ, ᱢᱟᱱᱮ ᱢᱤᱫᱴᱟᱝ ᱦᱟᱯ ᱥᱮᱧᱪᱩᱨᱤ ᱯᱟᱨᱚᱢ ᱠᱮᱜᱼᱟᱭ᱾ ᱢᱩᱪᱟᱹᱫ ᱨᱮ ᱪᱮᱫ ᱢᱮᱥᱮᱡᱽ ᱵᱤᱱ ᱮᱢᱟ ᱠᱚᱣᱟ ᱵᱷᱟᱨᱚᱛ ᱨᱮᱱ ᱟᱹᱫᱤᱵᱟᱹᱥᱤ? ᱵᱷᱟᱨᱚᱛ ᱨᱮᱱ ᱟᱹᱫᱤᱵᱟᱹᱥᱤ ᱱᱚᱣᱟ ᱢᱮᱥᱮᱡᱽ ᱤᱧ ᱮᱢᱟ ᱠᱚ ᱠᱟᱱᱟ, ᱡᱩᱫᱤ ᱥᱟᱹᱨᱤᱜᱮ ᱥᱟᱶᱛᱟ ᱫᱩᱞᱟᱹᱲᱤᱭᱟᱹ ᱵᱚᱭᱦᱟ ᱢᱤᱥᱤ ᱠᱚ ᱢᱮᱱᱟᱜ ᱵᱚᱱᱟ, ᱥᱟᱹᱨᱤᱜᱮ ᱡᱩᱫᱤ ᱠᱷᱮᱨᱣᱟᱲ ᱵᱤᱨᱳᱫᱷᱤᱭᱟᱹ ᱠᱟᱱᱟ ᱵᱚ, ᱥᱟᱹᱨᱤᱜᱮ ᱡᱩᱫᱤ ᱜᱩᱨᱩ ᱜᱚᱢᱠᱮ ᱛᱟᱹᱠᱤᱱᱟᱜ ᱚᱞᱪᱤᱠᱤ ᱵᱚᱱ ᱢᱟᱱᱮ ᱡᱚᱛᱚ ᱫᱩᱞᱟᱹᱲᱮᱫ ᱜᱮᱭᱟ ᱵᱚ, ᱟᱨ ᱜᱩᱨᱩ ᱵᱟᱵᱟ ᱛᱟᱹᱠᱤᱱ ᱦᱚᱸ ᱡᱩᱫᱤ ᱚᱱᱟ ᱦᱤᱥᱟᱹᱵ ᱛᱮ ᱟᱵᱚ ᱟᱹᱰᱤ ᱵᱚᱱ ᱢᱟᱱᱟᱣᱮᱫ ᱠᱤᱱ ᱜᱮᱭᱟ, ᱟᱹᱠᱤᱱ ᱡᱟᱦᱟᱸ ᱚᱲᱟᱜ ᱠᱤᱱ ᱛᱮᱭᱟᱨ ᱞᱮᱫᱼᱟ, ᱡᱟᱦᱟᱸ ᱱᱤᱡᱮ ᱛᱤ ᱛᱮ, ᱱᱤᱡᱮ ᱢᱤᱫᱴᱟᱝ ᱪᱷᱟᱢᱰᱟ ᱠᱤᱱ ᱛᱮᱭᱟᱨ ᱟᱠᱟᱫ, ᱠᱟᱸᱛ ᱠᱤᱱ ᱛᱮᱭᱟᱨ ᱟᱠᱟᱫ ᱛᱟᱦᱮᱸᱫ, ᱚᱱᱟ ᱪᱮᱫ ᱞᱮᱠᱟ ᱛᱮᱵᱚᱱ ᱫᱩᱜ ᱫᱚᱦᱚᱭᱟ? ᱚᱱᱟ ᱞᱟᱹᱸᱫᱩᱲᱚᱜ ᱢᱟᱲᱟᱝ ᱨᱮ, ᱤᱧᱟᱹᱜ ᱢᱮᱱ ᱫᱚ ᱞᱟᱹᱸᱫᱩᱲᱚᱜ ᱢᱟᱲᱟᱝ ᱨᱮᱵᱚᱱ ᱫᱩᱜ ᱫᱚᱦᱚᱭ ᱢᱟ᱾ ᱟᱨ ᱞᱟᱹᱸᱫᱩᱲ ᱯᱚᱨᱮ ᱫᱚ ᱚᱱᱟ ᱦᱟᱥᱟ ᱧᱮᱧᱮᱞ ᱫᱚ ᱟᱞᱚᱵᱚᱱ ᱦᱤᱡᱩᱜ ᱢᱟ᱾ ᱡᱚᱛᱚ ᱦᱚᱲ ᱡᱩᱫᱤ ᱪᱷᱩᱴᱟᱹᱜ ᱟᱵᱚ, ᱮᱱᱠᱷᱟᱱ ᱫᱚ ᱜᱟᱱ ᱟᱵᱚ, ᱟᱨ ᱵᱟᱵᱚᱱ ᱪᱷᱩᱴᱟᱹᱜ ᱠᱷᱟᱱ ᱫᱚ ᱡᱮ ᱡᱟᱦᱟᱨ ᱚᱲᱟᱜ ᱨᱮᱜᱮ ᱵᱚᱱ ᱛᱟᱦᱮᱱᱟ᱾ ᱜᱩᱨᱩ ᱠᱩᱱᱟᱹᱢᱤ ᱵᱚᱱ ᱫᱤᱱ ᱥᱮᱴᱮᱨᱚᱜᱼᱟ, ᱮᱱᱮᱡ ᱟᱵᱚᱱ, ᱥᱮᱨᱮᱧ ᱟᱵᱚᱱ, ᱤᱸᱰᱮ ᱜᱮ ᱜᱩᱨᱩ ᱠᱩᱱᱟᱹᱢᱤ ᱢᱟᱱᱟᱣ, ᱚᱛᱷᱚᱪᱚ ᱜᱩᱨᱩ ᱜᱚᱢᱠᱮ ᱛᱟᱹᱠᱤᱱᱟᱜ ᱚᱲᱟᱜ ᱫᱚ ᱞᱟᱹᱸᱫᱩᱲᱚᱜ ᱠᱟᱱᱟ᱾ ᱚᱱᱟ ᱠᱷᱚᱱ ᱞᱟᱡᱟᱣ ᱫᱚ ᱟᱫᱚ ᱪᱮᱫ ᱦᱚᱸ ᱵᱟᱹᱪᱩᱜ᱾ ᱟᱹᱞᱤᱧ ᱨᱟᱢᱟ ᱢᱩᱨᱢᱩ᱾ ᱟᱫᱚ ᱱᱚᱰᱮ ᱫᱟᱹᱭ ᱛᱟᱦᱮᱱ ᱠᱟᱱᱟ, ᱛᱮᱧᱟᱝ ᱛᱟᱦᱮᱸ ᱠᱟᱱ ᱛᱟᱦᱮᱸᱫ, ᱛᱮᱧᱟᱝ ᱱᱚᱰᱮ ᱠᱷᱚᱱᱟᱜ ᱮ ᱜᱚᱛᱚᱭᱮᱱᱟ᱾ ᱜᱚᱛᱚᱭᱮᱱ ᱠᱷᱟᱱ ᱫᱚ ᱫᱟᱹᱭ ᱯᱚᱨᱮ ᱱᱚᱰᱮ ᱫᱚ ᱢᱮᱱᱟᱭᱟ᱾ ᱟᱫᱚ ᱱᱚᱜᱼᱚ ᱱᱚᱝᱠᱟ ᱞᱮ ᱧᱮᱞ ᱵᱟᱲᱟ ᱦᱟᱜ ᱠᱟᱱᱟ, ᱧᱮᱞ ᱢᱟᱞᱮ ᱧᱮᱞᱮᱫ ᱜᱮᱭᱟ᱾ ᱟᱨ ᱧᱮᱞ ᱛᱮᱫᱚ ᱵᱟᱞᱮ ᱫᱟᱲᱮᱭᱟᱜ ᱠᱟᱱᱟ, ᱟᱞᱮ ᱦᱚᱸ ᱛᱚ ᱤᱱᱟᱹᱝ ᱠᱷᱚᱨᱪᱟ ᱯᱚᱛᱨᱚ ᱠᱚᱦᱚᱸ ᱵᱟᱹᱪᱩᱜ ᱛᱟᱞᱮᱭᱟ᱾ ᱦᱚᱨᱦᱚ ᱟᱠᱟᱫ ᱵᱤᱱ? ᱦᱚᱨᱦᱚ ᱟᱠᱟᱫ ᱞᱮ᱾ ᱟᱨ ᱦᱚᱨᱦᱚ ᱟᱠᱟᱫ ᱵᱤᱱ ᱛᱟᱦᱮᱱᱟ? ᱦᱚᱨᱦᱚ ᱟᱠᱟᱫ ᱞᱮ ᱢᱮᱱᱟᱜ ᱞᱮᱭᱟ᱾ ᱪᱮᱫ ᱵᱤᱱ ᱢᱮᱛᱟᱭᱟ ᱥᱚᱨᱠᱟᱨ? ᱟᱫᱚ ᱥᱚᱨᱠᱟᱨ ᱪᱮᱫ ᱞᱤᱧ ᱢᱮᱛᱟᱭᱟ, ᱱᱚᱜᱼᱚ ᱱᱚᱣᱟ ᱠᱚᱜᱮ ᱠᱚ ᱧᱮᱞ ᱥᱟᱸᱜᱮ ᱞᱮᱠᱷᱟᱱ ᱜᱮ ᱤᱱᱟᱹᱜᱮ ᱱᱟᱯᱟᱭ ᱠᱟᱛᱷᱟ ᱠᱚᱜᱼᱟ, ᱡᱚᱛᱚ ᱠᱚᱛᱮ ᱵᱚᱱ ᱥᱩᱵᱤᱫᱷᱟ ᱠᱚᱜᱼᱟ᱾